ᱡᱚᱦᱟᱨ ᱜᱮ ᱜᱟᱛᱮ ᱠᱚ, ᱟᱯᱮ ᱥᱟᱱᱟᱢ ᱠᱚ ᱤᱧᱟᱹᱜ ᱭᱩᱴᱤᱭᱩᱵ ᱪᱮᱱᱮᱞ ᱥᱚᱧᱡᱚᱭ ᱫᱟ ᱵᱞᱚᱜ ᱥᱮᱫ ᱠᱷᱚᱱ ᱟᱹᱰᱤ ᱟᱹᱰᱤ ᱡᱚᱦᱟᱨ᱾ ᱥᱩᱨ ᱫᱤᱱ ᱞᱟᱦᱟ ᱜᱮ ᱢᱤᱫᱴᱮᱡ ᱟᱢᱮᱡᱚᱱ ᱠᱷᱚᱱ ᱢᱤᱫᱴᱮᱡ ᱵᱚᱭᱟ ᱨᱮᱱᱟᱜ ᱢᱟᱭᱠᱨᱳᱯᱷᱳᱱ ᱤᱧ ᱚᱰᱟᱨ ᱞᱮᱫᱟ᱾ ᱟᱫᱚ ᱦᱚᱞᱟ ᱜᱮ ᱥᱮᱴᱮᱨ ᱠᱟᱱᱟ᱾ ᱟᱫᱚ ᱛᱮᱦᱮᱧ ᱟᱯᱮ ᱥᱟᱢᱟᱝ ᱨᱮ ᱚᱱᱟᱧ ᱞᱟᱲᱟ ᱠᱟᱛᱮ ᱧᱮᱞᱟ, ᱚᱱᱟ ᱵᱷᱤᱛᱨᱤ ᱨᱮ ᱪᱮᱫ ᱠᱚ ᱢᱮᱱᱟᱜᱼᱟ ᱵᱟᱹᱱᱩᱜᱼᱟ᱾ ᱟᱫᱚ ᱢᱟ ᱛᱚᱵᱮ ᱱᱤᱭᱟᱹ ᱵᱷᱤᱰᱤᱭᱳ ᱮᱦᱚᱵ ᱠᱟᱜ ᱞᱮᱜᱮ, ᱟᱨ ᱱᱤᱭᱟᱹ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱯᱮ᱾ ᱟᱨ ᱧᱮᱞ ᱠᱟᱛᱮ ᱡᱩᱫᱤ ᱯᱮ ᱠᱩᱥᱤᱜ ᱠᱷᱟᱡ ᱚᱱᱟ ᱞᱟᱭᱤᱠ ᱯᱮ, ᱥᱟᱵᱥᱠᱨᱟᱭᱤᱵ ᱯᱮ ᱟᱨ ᱠᱚᱢᱮᱱᱴ ᱯᱮ᱾ ᱢᱟ ᱛᱚᱵᱮ ᱫᱮᱞᱟ ᱵᱷᱤᱰᱤᱭᱳ ᱵᱚ ᱮᱦᱚᱵ ᱠᱟᱜ ᱞᱮᱜᱮ᱾ ᱟᱫᱚ ᱱᱤᱭᱟᱹ ᱫᱚ ᱢᱤᱫᱴᱮᱡ ᱠᱮᱪ ᱤᱧ ᱧᱟᱢ ᱠᱟᱫᱟ, ᱟᱫᱚ ᱚᱱᱟᱛᱤᱧ ᱞᱟᱲᱟᱭ ᱞᱟᱹᱜᱤᱫ᱾ ᱟᱨ ᱚᱱᱟ ᱨᱮᱵᱚ ᱧᱮᱞᱟ ᱰᱟᱵᱵᱟ ᱨᱮ ᱪᱮᱫ ᱠᱚ ᱚᱞ ᱠᱟᱫᱟ᱾ ᱚᱱᱟᱨᱮ ᱥᱴᱤᱠᱟᱨ ᱠᱚ ᱢᱮᱱᱟᱜᱼᱟ, BYM1, lavalier microphone, micro cardioid, ᱵᱚᱭᱟ ᱨᱮᱱᱟᱜ ᱥᱴᱤᱠᱟᱨ ᱢᱮᱱᱟᱜᱼᱟ᱾ ᱢᱚᱰᱮᱞ ᱫᱚ ᱠᱟᱱᱟ BYM1, ᱚᱸᱰᱮ ᱠᱚ ᱚᱞ ᱠᱟᱫᱟ᱾ ᱟᱨ ᱵᱚ ᱧᱮᱞᱟ ᱱᱤᱭᱟᱹ ᱥᱟᱨ BYM1 for smartphone, camcorder, DSLR, audio recorder, PC, etc. ᱚᱱᱟ ᱠᱚ ᱚᱞ ᱠᱟᱫᱟ ᱱᱤᱭᱟᱹ ᱨᱮ᱾ ᱤᱱᱟᱹ ᱠᱟᱛᱮ ᱤᱱᱟᱹ ᱥᱟᱶᱛᱮ ᱱᱤᱭᱟᱹ ᱢᱤᱫᱴᱮᱡ ᱧᱟᱢ ᱠᱟᱱᱟ, ᱢᱤᱫᱴᱮᱡ ᱵᱮᱜᱽ, ᱵᱚᱭᱟ ᱨᱮᱱᱟᱜ ᱢᱤᱫᱴᱮᱡ ᱵᱮᱜᱽ ᱧᱟᱢ ᱠᱟᱱᱟ ᱦᱮᱸᱫᱮ ᱜᱮ, ᱚᱱᱟ ᱵᱚ ᱧᱮᱞ ᱮᱫᱟ᱾ ᱟᱨ ᱚᱱᱟ ᱵᱷᱤᱛᱨᱤ ᱨᱮ ᱢᱤᱫᱴᱮᱡ, ᱦᱮᱸ, ᱚᱱᱟ ᱫᱚ ᱢᱟᱭᱠᱨᱳᱯᱷᱳᱱ ᱨᱮᱱᱟᱜ ᱛᱟᱨ, ᱚᱱᱟ ᱢᱟᱭᱤᱠ, ᱚᱱᱟ ᱥᱟᱶᱛᱮ ᱛᱟᱨ ᱨᱮᱱᱟᱜ ᱡᱤᱞᱤᱧ ᱱᱤᱭᱟᱹ ᱠᱚ ᱚᱞ ᱠᱟᱫᱟ᱾ 6 ᱢᱤᱴᱟᱨ ᱞᱟᱢᱵᱟ ᱢᱮᱱᱟᱜᱼᱟ ᱛᱟᱨ ᱨᱮᱱᱟᱜ ᱡᱤᱞᱤᱧ, ᱚᱱᱟ ᱵᱚ ᱧᱮᱞ ᱮᱫᱟ, 6 ᱢᱤᱴᱟᱨ ᱞᱟᱢᱵᱟ᱾ ᱟᱨ ᱱᱤᱛᱚᱜ ᱚᱱᱟᱧ ᱚᱪᱚᱜ ᱠᱮᱫᱟ᱾ ᱚᱪᱚᱜ ᱠᱟᱛᱮ ᱦᱟᱸᱜ ᱟᱨ ᱵᱷᱤᱛᱨᱤᱧ ᱧᱮᱞᱟ ᱪᱮᱫ ᱢᱮᱱᱟᱜᱼᱟ᱾ ᱵᱷᱤᱛᱨᱤ ᱨᱮᱧ ᱧᱮᱞ ᱮᱫᱟ ᱦᱟᱸᱜ, ᱵᱷᱤᱛᱨᱤ ᱨᱮ, ᱦᱮᱸ, ᱚᱱᱟ ᱯᱞᱟᱥᱴᱤᱠ ᱨᱮ ᱢᱮᱱᱟᱜᱼᱟ᱾ ᱯᱞᱟᱥᱴᱤᱠ ᱨᱮ ᱧᱮᱞ ᱧᱟᱢᱚᱜ ᱠᱟᱱᱟ, ᱚᱱᱟ ᱫᱚ ᱦᱩᱭᱱᱟ ᱯᱞᱟᱥᱴᱤᱠ ᱨᱤᱧ ᱞᱟᱲᱟᱭᱮᱫᱟ, ᱚᱱᱟ ᱧᱮᱞ ᱯᱮ, ᱚᱱᱟ ᱫᱚ ᱢᱤᱫᱴᱮᱡ ᱡᱮᱠ ᱠᱟᱱᱟ᱾ ᱡᱮᱠ ᱠᱟᱱᱟ, ᱚᱠᱟ ᱫᱚ DSLR ᱨᱮ ᱵᱷᱤᱰᱤᱭᱳ ᱨᱮᱠᱚᱨᱰᱤᱝ ᱜᱷᱟᱹᱲᱤᱡ ᱚᱱᱟ ᱡᱟᱹᱨᱩᱲᱚᱜᱼᱟ᱾ ᱚᱱᱟ ᱡᱮᱠ ᱫᱚ DSLR ᱨᱮ ᱞᱟᱜᱟᱣ ᱠᱟᱛᱮ, ᱟᱨ ᱚᱱᱟ ᱵᱚ ᱧᱮᱞ ᱮᱫᱟ, ᱚᱱᱟ ᱫᱚ ᱠᱚᱞᱟᱨ ᱨᱮᱱᱟᱜ ᱠᱞᱤᱯ ᱠᱟᱱᱟ, ᱚᱠᱟ ᱫᱚ ᱚᱠᱟᱛᱮ ᱟᱵᱚ ᱫᱚ ᱥᱟᱨᱴ ᱨᱮᱱᱟᱜ ᱥᱮ ᱴᱤ ᱥᱟᱨᱴ ᱨᱮᱱᱟᱜ, ᱴᱤ ᱥᱟᱨᱴ ᱨᱮᱵᱚ ᱠᱞᱤᱯ ᱫᱟᱲᱮᱭᱟᱜᱼᱟ, ᱠᱞᱤᱯ ᱠᱟᱛᱮ ᱚᱱᱟ ᱵᱷᱤᱰᱤᱭᱳ ᱵᱚ ᱨᱮᱠᱚᱨᱰᱤᱝ ᱫᱟᱲᱮᱭᱟᱜᱼᱟ ᱚᱱᱟᱛᱮ᱾ ᱟᱨ ᱚᱱᱟ ᱥᱟᱶᱛᱮ ᱵᱚ ᱧᱮᱞ ᱮᱫᱟ ᱢᱤᱫᱴᱮᱡ ᱵᱮᱴᱨᱤ ᱦᱚᱸᱠᱚ ᱮᱢ ᱠᱟᱱᱟ᱾ ᱵᱮᱴᱨᱤ ᱵᱚ ᱧᱮᱞ ᱠᱮᱫᱟ, ᱵᱮᱴᱨᱤ ᱦᱚᱸ ᱢᱤᱫᱴᱮᱡ ᱠᱚ ᱮᱢ ᱠᱟᱱᱟ᱾ ᱚᱱᱟ ᱫᱚ DSLR ᱨᱮ ᱛᱤᱨᱮ ᱵᱚ ᱨᱮᱠᱚᱨᱰᱤᱝᱟ, ᱩᱱ ᱡᱚᱠᱷᱮᱡ ᱵᱮᱴᱨᱤ ᱚᱸᱰᱮ ᱞᱟᱜᱟᱣ ᱦᱩᱭᱩᱜᱼᱟ᱾ ᱟᱨ ᱤᱱᱟᱹ ᱠᱟᱛᱮ ᱵᱚ ᱧᱮᱞᱟ ᱢᱤᱫᱴᱮᱡ ᱥᱤᱞᱤᱠᱟ ᱨᱮᱱᱟᱜ ᱡᱮᱞ ᱠᱚ ᱮᱢ ᱠᱟᱱᱟ, ᱥᱤᱞᱤᱠᱟ ᱨᱮᱱᱟᱜ ᱡᱮᱞ ᱢᱮᱱᱟᱜᱼᱟ ᱢᱤᱫᱴᱮᱡ, ᱤᱱᱟᱹᱜᱮ ᱢᱮᱱᱟᱜᱼᱟ᱾ ᱵᱮᱴᱨᱤ ᱫᱚ LR44 battery ᱚᱱᱟ ᱢᱚᱰᱮᱞ ᱠᱟᱱᱟ, LR44᱾ ᱟᱨ ᱮᱰᱟᱯᱴᱟᱨ ᱫᱚ 1/4 ᱤᱧᱪ ᱨᱮᱱᱟᱜ ᱮᱰᱟᱯᱴᱟᱨ ᱠᱟᱱᱟ᱾ ᱚᱱᱟ ᱵᱚ ᱧᱮᱞ ᱠᱮᱫᱟ᱾ ᱱᱤᱛᱚᱜ ᱫᱚ ᱚᱱᱟ ᱵᱚ ᱞᱟᱲᱟ ᱠᱟᱛᱮ ᱵᱚ ᱧᱮᱞᱟ ᱡᱮ ᱪᱮᱫ ᱞᱮᱠᱟ ᱚᱱᱟ ᱵᱮᱴᱨᱤ ᱚᱱᱟ ᱨᱮᱵᱚ ᱞᱟᱜᱟᱣᱟ᱾ ᱟᱫᱚ ᱚᱱᱮ ᱚᱱᱟ ᱪᱮᱫ ᱞᱮᱠᱟ ᱧᱮᱞ ᱯᱮ, ᱚᱸᱰᱮ ᱪᱮᱫ ᱞᱮᱠᱟ ᱞᱟᱲᱟᱜ ᱠᱟᱱᱟ, ᱚᱸᱰᱮ ᱤᱭᱟᱹ ᱴᱷᱮᱱ ᱵᱟᱹᱭ ᱵᱟᱹᱭ ᱛᱮ ᱞᱟᱲᱟ ᱦᱩᱭᱩᱜᱼᱟ᱾ ᱚᱸᱰᱮ ᱱᱚᱜᱼᱚᱭ ᱤᱧ ᱞᱟᱲᱟ ᱠᱮᱫᱟ ᱦᱟᱸᱜ ᱱᱤᱛᱚᱜ᱾ ᱞᱟᱲᱟ ᱠᱟᱛᱮ ᱱᱚᱸᱰᱮ ᱧᱮᱞ ᱯᱮ, ᱢᱤᱫᱴᱮᱡ ᱵᱮᱴᱨᱤ ᱨᱮᱱᱟᱜ ᱡᱟᱭᱜᱟ ᱠᱚ ᱮᱢ ᱠᱟᱫᱟ, ᱵᱮᱴᱨᱤ ᱨᱮᱱᱟᱜ ᱡᱟᱭᱜᱟ ᱠᱚ ᱮᱢ ᱠᱟᱫᱟ᱾ ᱟᱨ ᱚᱱᱟ ᱪᱚᱴ ᱥᱮᱫ ᱫᱚ ᱯᱚᱡᱮᱴᱤᱵᱷ ᱠᱟᱱᱟ, ᱯᱞᱟᱥ ᱠᱟᱱᱟ ᱪᱚᱴ ᱥᱮᱫ ᱫᱚ, ᱚᱱᱟ ᱵᱮᱴᱨᱤ ᱵᱚ ᱧᱮᱞᱟ᱾ ᱟᱨ ᱯᱚᱡᱮᱴᱤᱵᱷ ᱯᱞᱟᱥ ᱥᱟᱭᱤᱱ ᱚᱠᱟ ᱥᱮᱫ ᱨᱮ ᱢᱮᱱᱟᱜᱼᱟ, ᱚᱱᱟ ᱵᱚ ᱪᱚᱴ ᱥᱮᱡᱟ᱾ ᱟᱨ ᱚᱱᱟ ᱵᱟᱹᱭ ᱵᱟᱹᱭ ᱛᱮᱵᱚ ᱞᱟᱜᱟᱣᱟ ᱚᱱᱟᱨᱮ, ᱵᱟᱹᱭ ᱵᱟᱹᱭ ᱛᱮ ᱞᱟᱜᱟᱣ, ᱚᱱᱟᱧ ᱞᱟᱜᱟᱣ ᱫᱟ ᱦᱟᱸᱜ ᱵᱟᱹᱭ ᱵᱟᱹᱭ ᱛᱮ᱾ ᱤᱱᱟᱹ ᱞᱟᱜᱟᱣ ᱠᱟᱛᱮ ᱦᱟᱸᱜ ᱵᱟᱹᱭ ᱵᱟᱹᱭ ᱛᱮ, ᱟᱨ ᱤᱱᱟᱹ ᱠᱟᱛᱮ ᱚᱱᱟ ᱢᱤᱫᱴᱮᱡ ᱯᱷᱤᱛᱟᱹ ᱢᱮᱱᱟᱜᱼᱟ, ᱯᱷᱤᱛᱟᱹ ᱫᱚ ᱚᱱᱟ ᱵᱚ ᱮᱰᱡᱟᱥᱴᱟ, ᱚᱱᱟ ᱫᱚ ᱵᱷᱤᱛᱨᱤ ᱨᱮ ᱫᱚᱦᱚ ᱞᱮᱱᱠᱷᱟᱡ, ᱚᱱᱟ ᱵᱷᱤᱛᱨᱤ ᱨᱮ ᱵᱷᱚᱨᱟᱣ ᱠᱟᱛᱮ ᱵᱟᱹᱭ ᱵᱟᱹᱭ ᱛᱮ ᱚᱱᱟ ᱫᱚ ᱩᱨᱤᱡ ᱦᱩᱭᱩᱜᱼᱟ᱾ ᱚᱱᱟ ᱩᱨᱤᱡ ᱦᱩᱭᱩᱜᱼᱟ᱾ ᱚᱱᱟ ᱵᱟᱹᱭ ᱵᱟᱹᱭ ᱛᱮ ᱩᱨᱤᱡ ᱠᱟᱛᱮ, ᱟᱨ ᱚᱸᱰᱮ ᱵᱚ ᱧᱮᱞᱟ ᱢᱤᱫᱴᱮᱡ ᱯᱷᱳᱢ ᱞᱮᱠᱟ ᱢᱮᱱᱟᱜᱼᱟ, ᱯᱷᱳᱢ ᱞᱮᱠᱟ ᱢᱮᱱᱟᱜᱼᱟ᱾ ᱚᱱᱟ ᱫᱚ ᱢᱟᱭᱠᱨᱳᱯᱷᱳᱱ ᱨᱮᱱᱟᱜ ᱪᱚᱴ ᱥᱮᱫ, ᱚᱱᱟ ᱢᱟᱭᱤᱠ ᱨᱮᱱᱟᱜ ᱪᱚᱴ ᱴᱷᱮᱡ ᱚᱸᱰᱮ ᱞᱟᱜᱟᱣ ᱦᱩᱭᱩᱜᱼᱟ᱾ ᱚᱱᱟ ᱫᱚ ᱣᱤᱱᱰ ᱥᱠᱨᱤᱱ ᱠᱚ ᱢᱮᱛᱟᱜ ᱠᱟᱱᱟ, ᱡᱮ ᱦᱚᱭ ᱡᱮᱢᱚᱱ ᱦᱟᱱᱛᱮ ᱱᱟᱛᱮ ᱠᱷᱚᱡ ᱮ ᱨᱚᱠᱟᱣ, ᱦᱚᱭ ᱛᱮ ᱚᱠᱟ ᱱᱚᱭᱮᱥ ᱦᱤᱡᱩᱜᱼᱟ, ᱱᱚᱭᱮᱥ ᱮ ᱨᱚᱠᱟᱣᱟ᱾ ᱟᱫᱚ ᱣᱤᱱᱰ ᱥᱠᱨᱤᱱ ᱠᱚ ᱢᱮᱛᱟᱜ ᱠᱟᱱᱟ᱾ ᱚᱱᱟ ᱵᱟᱹᱭ ᱵᱟᱹᱭᱛᱮ ᱩᱨᱤᱡ ᱦᱩᱭᱩᱜᱼᱟ ᱚᱸᱰᱮ, ᱵᱟᱹᱭ ᱵᱟᱹᱭᱛᱮ ᱴᱷᱮᱞᱟᱣ ᱦᱩᱭᱩᱜᱼᱟ, ᱟᱹᱰᱤ ᱡᱟᱹᱥᱛᱤ ᱨᱟᱸᱜᱟᱣ ᱛᱮᱦᱚᱸ ᱵᱟᱝ, ᱵᱟᱹᱭ ᱵᱟᱹᱭᱛᱮ ᱴᱷᱮᱞᱟᱣ ᱦᱩᱭᱩᱜᱼᱟ᱾ ᱱᱚᱜᱼᱚᱭ ᱢᱚᱡᱽ ᱛᱮ ᱡᱩᱛ ᱮᱱᱟ ᱚᱱᱟ ᱦᱚᱸ᱾ ᱟᱨ ᱤᱱᱟᱹ ᱠᱟᱛᱮ ᱚᱱᱟ ᱠᱚᱞᱟᱨ ᱠᱞᱤᱯ, ᱠᱚᱞᱟᱨ ᱠᱞᱤᱯ ᱦᱚᱸ ᱚᱸᱰᱮ ᱚᱱᱟ ᱢᱟᱭᱤᱠ ᱨᱮᱱᱟᱜ ᱪᱚᱴ ᱠᱷᱚᱡ ᱢᱤᱫᱴᱮᱡ ᱡᱟᱭᱜᱟ ᱢᱮᱱᱟᱜᱼᱟ, ᱚᱸᱰᱮ ᱵᱚᱱ ᱧᱮᱞ ᱮᱫᱟ, ᱚᱸᱰᱮ ᱵᱚ ᱞᱟᱜᱟᱣᱟ᱾ ᱵᱟᱹᱭ ᱵᱟᱹᱭᱛᱮ, ᱟᱹᱰᱤ ᱨᱟᱸᱜᱟᱣ ᱛᱮᱦᱚᱸ ᱵᱟᱵᱚ ᱤᱭᱟᱹᱭᱟ, ᱵᱟᱠᱷᱟᱡ ᱨᱟᱹᱯᱩᱫ ᱦᱚᱸ ᱨᱟᱹᱯᱩᱫ ᱫᱟᱲᱮᱭᱟᱜᱼᱟ᱾ ᱠᱞᱤᱯ ᱵᱟᱹᱭ ᱵᱟᱹᱭᱛᱮ ᱞᱟᱜᱟᱣ, ᱚᱱᱟ ᱤᱭᱟᱹ ᱱᱟᱥᱮᱱᱟᱜ ᱤᱭᱟᱹ ᱠᱟᱛᱮ ᱚᱱᱟ ᱞᱟᱜᱟᱣ ᱦᱩᱭᱩᱜᱼᱟ, ᱪᱮᱫ ᱞᱮᱠᱟ ᱯᱮ ᱧᱮᱞ ᱮᱫᱟ ᱚᱱᱠᱟ ᱜᱮ᱾